ᱱᱚᱣᱟ ᱱᱤᱥᱩᱱ ᱛᱮᱨᱫᱮᱡ᱾ ᱥᱟᱱᱟᱢ ᱠᱚᱜᱮ ᱡᱚᱦᱟᱨ, ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ, ᱟᱨ ᱟᱞᱮ ᱦᱚᱸ ᱥᱟᱱᱟᱢ ᱦᱚᱲ ᱱᱟᱯᱟᱭ ᱨᱮᱜᱮ ᱢᱮᱱᱟᱜ ᱟᱠᱟᱫ ᱞᱮᱭᱟ, ᱥᱟᱶᱛᱮ ᱟᱞᱮ ᱴᱚᱞᱟ ᱦᱚᱲ ᱦᱚᱸ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱱᱤᱛᱚᱜ ᱫᱚ ᱚᱱᱠᱟ ᱫᱚ ᱪᱮᱫ ᱚᱥᱩᱵᱤᱫᱷᱟ ᱦᱚᱸ ᱵᱟᱝ ᱟᱸᱡᱚᱢᱚᱜ ᱠᱟᱱᱟ᱾ ᱟᱨ ᱪᱚᱞᱚ ᱛᱚᱵᱮ ᱢᱤᱫᱴᱟᱝ ᱮᱱᱮᱡ ᱵᱚᱱ ᱧᱮᱞ ᱧᱚᱜ ᱞᱮᱜᱮ, ᱦᱮᱸ ᱪᱮ? ᱳᱠᱮ, ᱟᱢ ᱧᱮᱞᱟᱢ? ᱟᱹᱵᱤᱱ ᱵᱤᱱ ᱧᱮᱞᱟ? ᱟᱹᱵᱤᱱ ᱵᱤᱱ ᱧᱮᱞᱟ? ᱟᱹᱵᱤᱱ ᱵᱤᱱ ᱧᱮᱞᱟ? ᱪᱚᱞᱚ ᱛᱚᱵᱮ ᱥᱟᱱᱟᱢ ᱦᱚᱲ ᱠᱚᱜᱮ ᱧᱮᱞᱟᱵᱚᱱ ᱱᱚᱣᱟ ᱟᱹᱰᱤ ᱪᱚᱨᱚᱠ ᱮᱱᱮᱡ᱾ ᱦᱚ ᱫᱤᱣᱟᱱᱟᱭᱮᱱᱟ ᱢᱚᱱᱮ ᱟᱢ ᱨᱮ, ᱛᱟᱦᱮᱱ ᱥᱟᱱᱟᱧ ᱠᱟᱱ ᱜᱟᱛᱮ ᱟᱢ ᱥᱟᱶ ᱨᱮ᱾ ᱢᱚᱱᱮ ᱠᱟᱛᱷᱟ ᱵᱩᱡᱷᱟᱹᱣ ᱛᱤᱧ ᱢᱮ, ᱦᱟᱹᱠᱩᱛ ᱢᱚᱱᱮ ᱨᱤᱡᱷᱟᱹᱣ ᱛᱤᱧ ᱢᱮ, ᱢᱚᱱᱮ ᱨᱮ ᱨᱟᱹᱥᱠᱟᱹᱧ ᱵᱩᱡᱷᱟᱹᱣᱟ᱾ ᱞᱩᱝᱜᱤ ᱯᱟᱹᱧᱪᱤ ᱵᱟᱸᱫᱤ ᱢᱮ, ᱜᱤᱫᱟᱹ ᱰᱟᱸᱰᱟ ᱨᱮ ᱨᱮᱵᱮᱫ ᱢᱮ, ᱫᱟᱜ ᱞᱩ ᱟᱹᱜᱩ ᱪᱟᱞᱟᱜ ᱢᱮ, ᱜᱤᱫᱟᱹ ᱠᱟᱸᱰᱟ ᱦᱮᱨᱢᱮᱫ ᱢᱮ᱾ ᱟᱵᱚ ᱦᱚᱸ ᱥᱟᱶᱛᱮ ᱵᱚᱱ ᱮᱱᱮᱡ ᱧᱚᱜᱟ᱾ ᱪᱮᱫ ᱤᱧ ᱞᱮᱵᱮᱫ ᱠᱮᱜᱼᱟ? ᱦᱟᱱᱛᱮ ᱨᱮ ᱫᱟᱠᱟᱧ ᱪᱚᱸᱫᱟ ᱟᱠᱟᱫ ᱟᱨ ᱱᱚᱰᱮ ᱫᱚ ᱤᱧ ᱱᱚᱝᱠᱟᱧ ᱫᱚᱱ ᱵᱟᱲᱟᱭ ᱠᱟᱱᱟ ᱱᱟᱦᱟᱜ, ᱯᱟᱲᱟᱣ ᱤᱧ ᱠᱷᱚᱱᱟᱜ᱾ ᱪᱮᱫ ᱦᱚᱸ ᱵᱟᱝᱟ, 5 ᱢᱤᱱᱤᱴ ᱯᱚᱨᱮ ᱦᱩᱭᱩᱜᱼᱟ, ᱛᱩᱱᱩᱢ ᱟᱠᱟᱫ ᱤᱧ ᱱᱤᱛᱚᱜ᱾ 5 ᱢᱤᱱᱤᱴ ᱦᱩᱭ ᱞᱮᱱ ᱠᱷᱟᱱ ᱫᱟᱠᱟ ᱤᱥᱤᱱᱚᱜᱼᱟ᱾ ᱟᱨ ᱱᱚᱜᱼᱚ ᱱᱚᱣᱟ ᱨᱤᱧ ᱟᱹᱬᱤᱡ ᱟᱞᱮᱭᱟ ᱫᱟᱠᱟ᱾ ᱟᱨ ᱛᱮᱦᱮᱧ ᱫᱚ ᱢᱤᱫᱴᱟᱝ ᱥᱤᱢ ᱞᱮ ᱡᱚᱢᱮᱭᱟ, ᱟᱨ ᱫᱟᱠᱟ ᱫᱚ ᱱᱚᱣᱟ ᱦᱟᱺᱰᱤ ᱪᱟᱞᱟ ᱨᱤᱧ ᱟᱹᱬᱤᱡ ᱟᱞᱮᱭᱟ᱾ ᱫᱟᱠᱟ ᱪᱷᱟᱹᱱᱤᱭᱟᱜ ᱢᱮᱱᱟᱜ ᱜᱮᱭᱟ ᱛᱚ, ᱟᱫᱚ ᱚᱱᱟ ᱢᱟ ᱱᱩᱱᱟᱹᱜ ᱫᱷᱚᱯᱚᱴ ᱜᱟᱱ ᱦᱩᱭᱩᱜᱼᱟ, ᱱᱤᱱᱟᱹᱜ ᱫᱷᱚᱯᱚᱴ ᱜᱟᱱ ᱦᱩᱭᱩᱜᱼᱟ᱾ ᱟᱫᱚ ᱚᱱᱟ ᱫᱚ ᱛᱤᱱ ᱡᱚᱠᱷᱚᱱ ᱦᱚᱲ ᱠᱚᱞᱮ ᱥᱟᱸᱜᱮ, ᱩᱱ ᱡᱚᱠᱷᱚᱱ ᱚᱱᱟ ᱨᱮᱞᱮ ᱟᱹᱬᱤᱡᱟ᱾ ᱟᱨ ᱟᱞᱮ ᱯᱮ ᱦᱚᱲ ᱫᱚ ᱱᱚᱣᱟ ᱦᱩᱰᱤᱧ ᱦᱩᱰᱤᱧ ᱰᱮᱠᱪᱤ ᱨᱤᱧ ᱟᱹᱬᱤᱡ ᱟᱞᱮᱭᱟ᱾ ᱟᱪᱪᱷᱟ, ᱴᱷᱤᱠ ᱜᱮᱭᱟ, ᱱᱚᱣᱟ ᱫᱚ ᱱᱚᱰᱮ ᱵᱚᱱ ᱫᱚᱦᱚ ᱞᱮᱜᱮ, ᱟᱵᱚ ᱠᱟᱹᱴᱤᱡ ᱵᱚᱱ ᱥᱮᱨᱮᱧ ᱧᱚᱜ ᱞᱮᱜᱮ, ᱦᱳᱭ ᱪᱮ? ᱠᱟᱹᱢᱤᱭᱟᱵᱤᱱ ᱥᱮ ᱵᱟᱝᱟ? ᱟᱹᱵᱤᱱ ᱫᱚ ᱵᱟᱹᱫᱽ ᱠᱷᱮᱛ ᱠᱟᱹᱢᱤ ᱵᱤᱱ ᱪᱟᱞᱟᱜᱼᱟ ᱥᱮ ᱵᱟᱝᱟ? ᱟᱹᱵᱤᱱ ᱫᱚᱵᱤᱱ ᱱᱟᱞᱦᱟᱭᱟ ᱥᱮ ᱵᱟᱝᱟ? ᱟᱵᱚ ᱢᱟ ᱡᱩᱫᱤ ᱱᱚᱝᱠᱟ ᱜᱮᱵᱚᱱ ᱮᱱᱮᱡ ᱟᱵᱚᱱ, ᱥᱮᱨᱮᱧ ᱟᱵᱚᱱ, ᱫᱤᱱᱚᱢ ᱛᱚᱢᱟᱢ ᱱᱚᱝᱠᱟ ᱜᱮ ᱡᱩᱫᱤ ᱜᱚᱲᱟᱣ ᱟᱵᱚᱱ, ᱮᱱᱠᱷᱟᱱ ᱟᱵᱚ ᱫᱚ ᱪᱮᱫ ᱵᱚᱱ ᱡᱚᱢᱟ? ᱟᱵᱚᱣᱟᱜ ᱢᱤᱫ ᱵᱤᱛᱟᱹ ᱞᱟᱡ ᱢᱟ ᱛᱟᱵᱚᱱ ᱯᱩᱨᱟᱹ ᱨᱚᱦᱚᱲ ᱛᱮ ᱥᱩᱠᱟᱹ ᱪᱟᱵᱟᱜ ᱫᱚ᱾ ᱮ ᱵᱟᱵᱟ ᱨᱮ, ᱦᱟᱯᱮ, ᱦᱟᱯᱮ, ᱤᱧ ᱫᱚ ᱮᱱᱮᱡ ᱠᱚ ᱥᱮᱨᱮᱧ ᱠᱚᱫᱚ ᱤᱱᱟᱹᱜ ᱜᱤᱧ ᱵᱟᱫ ᱠᱟᱜ ᱞᱟᱹᱜᱤᱫ, ᱫᱚᱦᱚ ᱠᱟᱜ ᱞᱟᱹᱜᱤᱫ ᱵᱷᱟᱹᱭ, ᱦᱟᱯᱮ ᱤᱧ ᱫᱚ᱾ ᱮ ᱦᱟᱛᱚᱢ ᱠᱩᱢᱟᱹᱝ, ᱚᱠᱟᱭᱮᱱᱟ ᱯᱮ? ᱫᱮᱞᱟ ᱠᱟᱹᱢᱤ ᱵᱚᱱ ᱪᱟᱞᱟᱜᱼᱟ᱾ ᱤᱱᱟᱹ ᱵᱮᱲᱟ ᱨᱮ ᱫᱟᱹᱲ ᱯᱟᱨᱚᱢ ᱠᱟᱛᱮ ᱟᱜ ᱠᱟᱱᱟ᱾ ᱤᱧᱟᱹᱜ ᱠᱩᱢᱟᱹᱝ ᱢᱟ ᱨᱩᱣᱟᱹᱜ ᱠᱟᱱᱟ᱾ ᱞᱟᱡ ᱠᱚᱥᱮ ᱨᱮᱜᱤᱧ ᱵᱟᱥᱚᱱ ᱠᱚᱣᱟ ᱤᱧ ᱫᱚ᱾ ᱠᱮᱢᱨᱟ ᱠᱚᱭᱚᱜ ᱠᱟᱛᱮ ᱜᱮ ᱛᱟᱦᱟᱸ ᱨᱟᱠᱟᱵ ᱜᱚᱫ ᱠᱟᱜ ᱢᱮ᱾ ᱵᱷᱟᱜᱟᱣᱮᱭᱟ ᱵᱟᱹᱣᱨᱟᱹ ᱵᱤᱨ ᱵᱟᱱᱟ᱾ ᱡᱟᱹᱯᱤᱫ ᱛᱮᱫᱚᱧ ᱵᱷᱟᱜᱟᱣᱮᱭᱟ ᱵᱟᱹᱣᱨᱟᱹ ᱵᱤᱨ ᱵᱟᱱᱟ᱾ ᱵᱟᱱᱟ ᱫᱚ ᱵᱟᱭ ᱜᱟᱱ ᱞᱮᱱᱟ᱾ ᱵᱟᱝ, ᱵᱟᱝ, ᱵᱟᱝ ᱢᱮᱠᱟᱯᱚᱜ ᱠᱟᱱᱟ, ᱵᱟᱝ᱾ ᱵᱟᱱᱟ ᱫᱚ ᱚᱱᱟ ᱫᱚ ᱰᱤᱠᱤ ᱢᱮᱠᱟᱯᱚᱜ ᱠᱟᱱᱟ᱾ ᱟᱨ ᱡᱟᱹᱯᱤᱫ ᱨᱮᱫᱚ ᱵᱩᱨᱩ ᱵᱚᱰᱟ᱾ ᱦᱳᱭ, ᱵᱩᱨᱩ ᱵᱚᱰᱟ᱾ ᱚᱱᱟ ᱢᱟ ᱞᱟᱥᱴ ᱨᱮ᱾ ᱦᱳᱭ᱾ ᱮᱱᱮᱡ ᱛᱮᱫᱚᱧ ᱵᱷᱟᱜᱟᱣᱮᱭᱟ ᱱᱤᱱᱚ ᱜᱟᱭᱟᱱ ᱴᱷᱮᱴᱚ᱾ ᱡᱟᱹᱯᱤᱫ ᱛᱮᱫᱚᱧ ᱵᱷᱟᱜᱟᱣᱮᱭᱟ ᱯᱩᱨᱟᱹ ᱤᱭᱟᱹ᱾ ᱵᱟᱱᱟ ᱛᱮᱫᱚ ᱵᱟᱝ ᱯᱚᱴᱟᱣ ᱞᱮᱱᱟ᱾ ᱵᱟᱱᱟ ᱫᱚ ᱰᱤᱠᱤ ᱛᱮ, ᱰᱤᱠᱤ ᱛᱮᱫᱚ ᱯᱚᱴᱟᱜᱼᱟ᱾ ᱰᱤᱠᱤ ᱛᱮᱫᱚ, ᱦᱳᱭ᱾ ᱚᱱᱮ ᱪᱮᱫ ᱞᱮᱠᱟᱢ ᱢᱮᱱᱮᱜᱼᱟ? ᱦᱟᱺᱰᱤ ᱯᱟᱹᱣᱨᱟᱹ ᱧᱩᱭ ᱛᱮᱫᱚ ᱵᱟᱱᱟ ᱞᱮᱠᱟᱧ ᱡᱤᱠᱤ᱾ ᱚᱱᱟ ᱢᱟᱭ ᱢᱮᱱ ᱠᱮᱫ ᱫᱚ᱾ ᱵᱟᱹᱴᱤ ᱵᱟᱹᱴᱤᱧ